ᱢᱟᱹᱱᱢᱤ ᱦᱚᱲ ᱦᱚᱯᱚᱱ ᱠᱚ ᱥᱩᱠ ᱥᱩᱞᱩᱠ ᱱᱤᱨᱟᱹᱭ ᱨᱮ ᱛᱟᱦᱮᱸ ᱠᱟᱛᱮ ᱱᱤᱨᱚᱲ ᱱᱤᱨᱳᱜᱽ ᱡᱤᱣᱤ ᱠᱚ ᱠᱷᱟᱸᱰᱟᱣ ᱫᱟᱲᱮᱭᱟᱜ ᱢᱟ ᱞᱟᱹᱜᱤᱫ ᱛᱮ ᱥᱚᱨᱠᱟᱨ ᱫᱚ ᱟᱹᱰᱤ ᱞᱮᱠᱟᱱ ᱱᱟᱱᱟ ᱦᱩᱱᱟᱹᱨ ᱨᱟᱱ ᱢᱩᱨᱜᱟᱹᱱ ᱮ ᱥᱟᱯᱲᱟᱣ ᱥᱟᱹᱜᱩᱱᱮᱜᱼᱟᱭ᱾ ᱚᱱᱠᱟᱜᱮ ᱟᱹᱰᱤ ᱟᱭᱢᱟ ᱨᱟᱱ ᱢᱩᱨᱜᱟᱹᱱ ᱛᱟᱞᱟ ᱠᱷᱚᱱ ᱯᱷᱮᱞᱮᱨᱤᱭᱟᱹ ᱟᱡᱟᱨ ᱦᱚᱲᱢᱚ ᱛᱟᱞᱟ ᱠᱷᱚᱱ ᱥᱟᱦᱟᱭ ᱥᱟᱺᱜᱤᱧ ᱞᱟᱹᱜᱤᱫ ᱛᱮ ᱥᱚᱨᱠᱟᱨ ᱥᱟᱯᱲᱟᱣ ᱥᱟᱹᱜᱩᱱ ᱠᱮᱜᱼᱟᱭ ᱯᱷᱮᱞᱮᱨᱤᱭᱟᱹ ᱨᱟᱱ ᱵᱚᱴᱤᱠᱟ᱾ ᱱᱚᱣᱟ ᱵᱚᱴᱤᱠᱟ ᱨᱟᱱ ᱟᱹᱛᱩ ᱨᱤᱱ ᱟᱥᱟ ᱚᱝᱜᱚᱱᱵᱟᱲᱤ ᱫᱤᱫᱤ ᱠᱚ ᱨᱟᱱ ᱦᱟᱹᱴᱤᱧ ᱞᱟᱹᱜᱤᱫ ᱛᱮ ᱵᱷᱟᱹᱨᱭᱟᱹ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱟᱹᱰᱤ ᱟᱭᱢᱟ ᱡᱟᱭᱜᱟ ᱠᱚᱨᱮ ᱧᱮᱞ ᱧᱟᱢ ᱮᱱᱟ, ᱱᱚᱣᱟ ᱯᱷᱮᱞᱮᱨᱤᱭᱟᱹ ᱵᱚᱴᱤᱠᱟ ᱡᱚᱢ ᱠᱟᱛᱮ ᱟᱹᱰᱤ ᱟᱭᱢᱟ ᱨᱟᱱ ᱡᱚᱢ ᱟᱠᱟᱫ ᱦᱚᱲ ᱦᱚᱲᱢᱚ ᱡᱤᱣᱤ ᱨᱮᱠᱚ ᱚᱥᱩᱠ ᱟᱠᱟᱱᱟ᱾ ᱱᱚᱝᱠᱟᱱ ᱜᱷᱚᱴᱚᱱ ᱧᱮᱞ ᱧᱟᱢ ᱞᱮᱱ ᱛᱟᱦᱮᱸᱱ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱟᱹᱥᱩᱨᱜᱷᱟᱹᱴᱤ ᱟᱹᱛᱩ ᱜᱚᱨᱟᱢ ᱨᱮ᱾ ᱨᱟᱱ ᱡᱚᱢ ᱛᱟᱭᱚᱢ ᱦᱚᱲᱢᱚ ᱡᱤᱣᱤ ᱚᱥᱩᱠ ᱠᱟᱛᱷᱟ ᱥᱣᱟᱥᱛᱷᱚ ᱵᱤᱵᱷᱟᱜᱽ ᱴᱷᱮᱱ ᱥᱮᱴᱮᱨᱮᱱ ᱛᱟᱭᱚᱢ ᱥᱣᱟᱥᱛᱷᱚ ᱵᱤᱵᱷᱟᱜᱽ ᱞᱟᱹᱭ ᱵᱩᱴᱟᱹ ᱠᱮᱜᱼᱟᱭ ᱵᱟᱝᱢᱟ ᱨᱟᱱ ᱡᱚᱢ ᱠᱟᱛᱮ ᱤᱱᱠᱟᱹ ᱱᱟᱥᱮ ᱥᱟᱭᱤᱰ ᱤᱯᱷᱮᱠᱴ ᱦᱩᱭᱩᱜᱼᱟ, ᱢᱮᱱᱠᱷᱟᱱ ᱡᱤᱣᱤ ᱨᱮᱱᱟᱝ ᱟᱯᱚᱫ, ᱞᱟᱭᱤᱯᱷ ᱨᱤᱥᱠ ᱫᱚ ᱵᱟᱭ ᱛᱟᱦᱮᱱᱟ᱾ ᱢᱮᱱᱠᱷᱟᱱ ᱵᱟᱰᱟᱭ ᱛᱮᱭᱟᱜ ᱠᱟᱛᱷᱟ, ᱪᱟᱞᱟᱣᱮᱱ ᱥᱮᱨᱢᱟ ᱟᱹᱥᱩᱨᱜᱷᱟᱹᱴᱤ ᱜᱚᱨᱟᱢ ᱨᱤᱱᱤᱡ ᱥᱤᱛᱞᱟᱹ ᱦᱟᱸᱥᱫᱟᱜ ᱛᱤᱠᱤᱱᱤᱡ ᱢᱟᱨᱦᱚᱜᱽ ᱨᱤᱱᱤᱡ ᱢᱤᱫᱴᱟᱝ ᱥᱩᱢᱩᱝ ᱦᱚᱯᱚᱱ ᱛᱟᱹᱠᱤᱱ ᱱᱚᱝᱠᱟ ᱜᱮ ᱥᱚᱨᱠᱟᱨᱤ ᱯᱷᱨᱤ ᱢᱮᱰᱤᱥᱤᱱ ᱡᱚᱢ ᱛᱮ ᱡᱟᱭᱡᱩᱜᱽ ᱞᱟᱹᱜᱤᱫ ᱛᱮᱠᱤᱱ ᱟᱫ ᱥᱟᱹᱨᱤ ᱟᱠᱟᱫᱮᱭᱟ᱾ ᱟᱫᱚ ᱱᱚᱣᱟ ᱠᱚ ᱵᱟᱵᱚᱛ ᱯᱷᱮᱞᱮᱨᱤᱭᱟᱹ ᱟᱡᱟᱨ ᱪᱮᱫ ᱠᱟᱱᱟ, ᱡᱤᱣᱤ ᱦᱚᱲᱢᱚ ᱨᱮ ᱚᱠᱟ ᱞᱮᱠᱟᱛᱮ ᱯᱷᱮᱞᱮᱨᱤᱭᱟᱹ ᱚᱯᱮᱞᱚᱜᱼᱟ, ᱦᱟᱹᱴᱤᱧᱚᱜ ᱠᱟᱱ ᱯᱷᱮᱞᱮᱨᱤᱭᱟᱹ ᱵᱚᱴᱤᱠᱟ ᱦᱚᱲᱢᱚ ᱨᱮ ᱚᱠᱟ ᱞᱮᱠᱟᱭ ᱠᱟᱹᱢᱤ ᱛᱮ ᱟᱵᱚ ᱥᱟᱱᱟᱢ ᱠᱚ ᱯᱷᱮᱞᱮᱨᱤᱭᱟᱹ ᱟᱡᱟᱨ ᱚᱦᱚᱭ ᱡᱚᱴᱮᱫ ᱠᱮᱵᱚᱱᱟ, ᱱᱚᱣᱟ ᱠᱚ ᱤᱫᱤ ᱠᱟᱛᱮ ᱦᱟᱥᱯᱟᱛᱟᱞ ᱴᱤᱢ ᱵᱚᱦᱚᱲᱫᱟ ᱯᱟᱦᱴᱟ ᱥᱮᱱ ᱠᱷᱚᱱ ᱚᱥᱩᱨᱜᱷᱟᱹᱴᱤ ᱜᱚᱨᱟᱢ ᱨᱮᱱᱟᱝ ᱚᱥᱩᱨᱜᱷᱟᱹᱴᱤ ᱟᱥᱲᱟ ᱨᱮ ᱢᱤᱫ ᱫᱤᱱ ᱞᱟᱹᱜᱤᱫ ᱛᱮ ᱯᱷᱮᱞᱮᱨᱤᱭᱟᱹ ᱟᱡᱟᱨ ᱵᱟᱵᱚᱛ ᱢᱤᱫ ᱫᱩᱯᱲᱩᱵ ᱜᱟᱞᱚᱪ ᱟᱠᱷᱲᱟ ᱦᱩᱭ ᱥᱟᱹᱜᱩᱱ ᱥᱟᱹᱛ ᱞᱮᱱᱟ᱾ ᱱᱚᱣᱟ ᱫᱩᱯᱲᱩᱵ ᱜᱟᱞᱚᱪ ᱟᱠᱷᱲᱟ ᱨᱮ ᱰᱟᱠᱛᱚᱨᱤ ᱵᱤᱵᱷᱟᱜᱽ ᱥᱟᱶ ᱟᱹᱛᱩ ᱦᱚᱲ ᱟᱨ ᱟᱹᱛᱩ ᱨᱤᱱ ᱟᱥᱟ ᱫᱤᱫᱤ ᱠᱚ ᱥᱮᱞᱮᱫ ᱠᱚ ᱛᱟᱦᱮᱸ ᱠᱟᱱᱟ᱾ ᱟᱪᱪᱷᱟ, ᱟᱹᱞᱤᱧ ᱫᱚ ᱧᱩᱛᱩᱢ ᱫᱚ ᱱᱟᱦᱟᱜ ᱰᱚᱠᱴᱚᱨ ᱥᱟᱭᱵᱟ ᱢᱩᱨᱢᱩ, ᱵᱚᱦᱚᱞᱫᱟ CHC ᱠᱷᱚᱱ ᱞᱤᱧ ᱦᱮᱡ ᱟᱠᱟᱱᱟ᱾ ᱡᱮ ᱟᱸᱡᱚᱢ ᱠᱮᱫ ᱞᱤᱧ ᱱᱚᱣᱟ ᱚᱥᱩᱨᱜᱷᱟᱹᱴᱤ ᱟᱹᱛᱩ ᱨᱮ ᱡᱮ ᱯᱷᱟᱭᱞᱮᱨᱤᱭᱟ ᱵᱟᱠᱷᱨᱟ ᱡᱚᱢ ᱢᱮᱰᱤᱥᱤᱱ ᱠᱚ ᱪᱟᱹᱞᱩ ᱟᱠᱟᱱᱟ, ᱮᱢᱚᱜ ᱠᱟᱱᱟ ᱠᱚ᱾ ᱛᱚ ᱚᱱᱟ ᱠᱚ ᱠᱤᱪᱷᱤ ᱦᱚᱲ ᱡᱚᱢ ᱠᱟᱛᱮ ᱥᱟᱭᱤᱰ ᱨᱤᱭᱮᱠᱥᱚᱱ ᱦᱩᱭ ᱟᱠᱟᱱ ᱠᱷᱟᱹᱛᱤᱨ ᱛᱮ ᱵᱟᱠᱚ ᱡᱚᱢᱮᱜᱼᱟ, ᱢᱟᱥ ᱦᱚᱲ ᱵᱟᱠᱚ ᱡᱚᱢᱮᱜᱼᱟ᱾ ᱛᱚ ᱚᱱᱟ ᱵᱟᱠᱷᱨᱟ ᱛᱮ ᱱᱚᱰᱮ ᱟᱞᱮ ᱫᱚᱲᱦᱟ ᱦᱮᱡ ᱠᱟᱛᱮ ᱠᱟᱹᱴᱤᱡ ᱫᱩᱯᱲᱩᱵ ᱞᱮ ᱫᱚᱦᱚ ᱠᱟᱜᱼᱟ᱾ ᱛᱚ ᱚᱱᱟ ᱡᱚᱛᱚ ᱦᱚᱲ ᱠᱚᱜᱮ, ᱥᱟᱱᱟᱢ ᱠᱚᱜᱮᱧ ᱞᱟᱹᱭ ᱟᱵᱚᱱ ᱠᱟᱱᱟ ᱡᱮ ᱟᱵᱚ ᱱᱚᱣᱟ ᱯᱷᱟᱭᱞᱮᱨᱤᱭᱟ ᱵᱟᱠᱷᱨᱟ ᱡᱟᱦᱟᱸ ᱨᱟᱱ ᱵᱚᱱ ᱡᱚᱢᱮᱜᱼᱟ, ᱱᱚᱣᱟ ᱫᱚ ᱟᱹᱰᱤ ᱟᱵᱚ ᱯᱷᱟᱭᱞᱮᱨᱤᱭᱟ, ᱦᱟᱭᱰᱨᱳᱥᱤᱞ ᱠᱚ, ᱚᱱᱟ ᱠᱚ ᱵᱟᱠᱷᱨᱟ ᱢᱩᱠᱛᱚ ᱞᱟᱹᱜᱤᱫ ᱵᱚᱱ ᱡᱚᱢᱮᱜᱼᱟ᱾ ᱛᱚ ᱚᱱᱟ ᱵᱟᱠᱷᱨᱟ ᱜᱚᱵᱷᱢᱮᱱᱴ ᱱᱚᱣᱟ ᱨᱟᱱ ᱟᱵᱚ ᱢᱚᱭᱩᱨᱵᱷᱚᱸᱡᱽ ᱰᱤᱥᱴᱨᱤᱠᱴ ᱨᱮ ᱱᱮᱥᱚᱜ ᱜᱮ ᱯᱨᱚᱛᱷᱚᱢ ᱛᱷᱚᱨᱚ ᱮᱛᱚᱦᱚᱵ ᱟᱠᱟᱫᱼᱟᱭ᱾ ᱟᱨ ᱱᱚᱣᱟ ᱨᱩᱣᱟᱹ ᱫᱚ ᱱᱟᱦᱟᱜ ᱡᱮᱦᱮᱛᱩ ᱢᱚᱥᱠᱤᱴᱳ ᱵᱟᱭᱤᱴ ᱛᱮ ᱦᱩᱭᱩᱜ ᱠᱟᱱᱟ, ᱠᱩᱞᱮᱠᱥ ᱢᱚᱥᱠᱤᱴᱳ ᱵᱟᱭᱤᱴ ᱛᱮ ᱦᱩᱭᱩᱜ ᱠᱟᱱᱟ᱾ ᱚᱱᱟᱛᱮ ᱱᱚᱣᱟ ᱨᱮᱱᱟᱜ ᱞᱚᱠᱠᱷᱚᱱ ᱫᱚ ᱛᱮᱦᱮᱧ ᱡᱩᱫᱤ ᱜᱮᱨ ᱠᱮᱫ ᱵᱚᱱᱟ ᱪᱮ, ᱮᱱᱠᱷᱟᱱ 6-8 ᱵᱚᱨᱥᱚ ᱯᱚᱨᱮ ᱩᱛᱟᱹᱨ ᱱᱟᱜ ᱱᱚᱣᱟ ᱨᱮᱱᱟᱜ ᱞᱚᱠᱠᱷᱚᱱ ᱫᱚ ᱜᱚᱫᱽᱨᱟ ᱜᱚᱰᱚ ᱡᱟᱦᱟᱸ ᱠᱚ ᱢᱮᱛᱟᱜ ᱠᱟᱱᱟ, ᱚᱱᱟ ᱟᱨ ᱦᱟᱭᱰᱨᱳᱥᱤᱞ ᱠᱚ, ᱚᱱᱟ ᱠᱚ ᱚᱰᱚᱠᱚᱜᱼᱟ᱾ ᱛᱚ ᱚᱱᱟ ᱠᱚᱜᱮ ᱱᱤᱨᱟᱠᱚᱨᱚᱱ ᱵᱟᱠᱷᱨᱟ ᱮᱰᱵᱷᱟᱱᱥ ᱨᱮ ᱟᱵᱚ ᱱᱚᱣᱟ ᱨᱟᱱ ᱵᱚᱱ ᱡᱚᱢ ᱠᱟᱜ ᱠᱷᱟᱱ ᱵᱷᱚᱵᱤᱥᱥᱚᱛ ᱨᱮ ᱚᱱᱟ ᱨᱩᱣᱟᱹ ᱵᱟᱝ ᱚᱰᱚᱠᱚᱜᱼᱟ, ᱡᱮᱦᱮᱛᱩ ᱩᱱᱠᱩ ᱡᱤᱵᱟᱱᱩ ᱠᱚ ᱜᱚᱡ ᱪᱟᱵᱟ ᱠᱚᱜᱼᱟ᱾ ᱛᱚ ᱱᱚᱣᱟ ᱡᱤᱵᱟᱱᱩ ᱢᱩᱠᱛᱚ ᱠᱷᱟᱹᱛᱤᱨ ᱟᱵᱚ ᱱᱚᱣᱟ ᱨᱟᱱ DEC ᱟᱨ ᱟᱞᱵᱮᱱᱰᱟᱡᱳᱞ ᱫᱚ ᱠᱩᱨᱱᱩᱭ ᱵᱟᱠᱷᱨᱟ ᱟᱨ DEC ᱫᱚ ᱱᱟᱦᱟᱜ ᱱᱚᱣᱟ ᱯᱷᱟᱭᱞᱮᱨᱤᱭᱟ ᱵᱟᱠᱷᱨᱟ ᱵᱚᱱ ᱡᱚᱢᱮᱜᱼᱟ᱾ ᱛᱚ DEC ᱨᱟᱱ ᱡᱚᱢ ᱠᱟᱛᱮ ᱡᱟᱦᱟᱸ ᱯᱟᱨᱥᱚ ᱯᱨᱚᱛᱤᱠᱨᱤᱭᱟ ᱦᱩᱭᱩᱜ ᱠᱟᱱᱟ, ᱚᱱᱟ ᱫᱚ ᱚᱱᱟ ᱠᱷᱟᱹᱛᱤᱨ ᱦᱩᱭᱩᱜ ᱠᱟᱱᱟ, ᱡᱟᱦᱟᱸᱭᱟᱜ ᱦᱚᱲᱢᱚ ᱨᱮ ᱡᱩᱫᱤ ᱡᱤᱵᱟᱱᱩ ᱠᱚ ᱢᱮᱱᱟᱜ ᱠᱚᱣᱟ, ᱯᱮᱨᱟᱥᱟᱭᱤᱴ ᱢᱮᱱᱟᱜ ᱠᱚᱣᱟ, ᱮᱱᱠᱷᱟᱱ ᱫᱚ ᱱᱚᱣᱟ ᱨᱟᱱ ᱡᱚᱢ ᱠᱟᱛᱮ ᱩᱱᱠᱩ ᱠᱚ ᱜᱩᱡᱩᱜᱼᱟ᱾ ᱩᱱᱠᱩ ᱡᱩᱫᱤ ᱠᱚ ᱜᱚᱡ ᱞᱮᱱᱠᱷᱟᱱ ᱦᱚᱲᱢᱚ ᱟᱱᱤᱡᱤᱱᱮᱥ ᱵᱩᱡᱷᱟᱹᱜᱼᱟ, ᱡᱮᱢᱛᱤ ᱢᱩᱸᱰᱟᱹ ᱵᱚᱛᱷᱟ, ᱢᱩᱸᱰᱟᱹ ᱵᱩᱞᱟᱹᱭᱵᱟ ᱦᱩᱭᱩᱜᱼᱟ, ᱟᱨ ᱵᱟᱝᱠᱷᱟᱱ ᱫᱮᱣ ᱦᱟᱛ ᱵᱚᱛᱷᱟ, ᱵᱟᱱᱛᱤ ᱦᱚᱸ ᱦᱩᱭᱩᱜᱼᱟ, ᱨᱩᱣᱟᱹ ᱦᱩᱭᱩᱜᱼᱟ, ᱡᱚᱨᱚ ᱦᱚᱸ ᱦᱩᱭᱩᱜᱼᱟ᱾ ᱛᱚ ᱚᱱᱟ ᱠᱚ ᱡᱩᱫᱤ ᱦᱩᱭᱱᱟ, ᱢᱮᱱᱠᱷᱟᱱ ᱵᱚᱱ ᱴᱷᱤᱠᱟᱹ ᱠᱟᱜ ᱢᱟ ᱡᱮ ᱟᱵᱚᱣᱟᱜ ᱦᱚᱲᱢᱚ ᱨᱮ ᱱᱩᱠᱩ ᱯᱮᱨᱟᱥᱟᱭᱤᱴ ᱢᱮᱱᱟᱜ ᱠᱚᱣᱟ᱾ ᱛᱚ ᱱᱚᱣᱟ ᱫᱚ 24 ᱜᱷᱚᱱᱴᱟ ᱵᱷᱤᱛᱨᱤ ᱠᱷᱟᱱ ᱜᱮ ᱟᱡ ᱟᱡ ᱛᱮᱜᱮ ᱠᱚᱢᱚᱜᱼᱟ᱾ ᱛᱚ ᱱᱚᱣᱟ ᱫᱚ ᱡᱚᱛᱚ ᱦᱚᱲ, ᱛᱤᱱᱟᱹᱜ ᱜᱟᱱ ᱦᱚᱲ ᱵᱟᱠᱚ ᱡᱚᱢᱟ, ᱡᱮ ᱜᱩᱨᱩᱛᱚᱨ ᱨᱳᱜᱤ ᱠᱚ ᱟᱨ ᱜᱚᱨᱵᱷᱚᱵᱚᱛᱤ ᱠᱚ, 2 ᱵᱚᱨᱥᱚ ᱜᱤᱫᱽᱨᱟᱹ ᱠᱚ ᱟᱨ ᱡᱟᱦᱟᱸᱭ ᱚᱱᱠᱟ ᱜᱩᱨᱩᱛᱚᱨ ᱨᱳᱜᱤ ᱡᱮᱢᱛᱤ ᱠᱤᱰᱱᱤ ᱰᱤᱡᱤᱡᱽ ᱠᱚ, ᱩᱱᱠᱩ ᱠᱚᱫᱚ ᱵᱟᱵᱚᱱ ᱡᱚᱢᱟ ᱱᱚᱣᱟ ᱨᱟᱱ ᱫᱚ, ᱟᱨ ᱮᱴᱟᱜ ᱠᱚᱫᱚ ᱠᱚ ᱡᱚᱢ ᱫᱟᱲᱮᱭᱟᱜ ᱜᱮᱭᱟ᱾ ᱛᱚ ᱱᱚᱜᱼᱚᱭ ᱟᱵᱚ ᱵᱚᱛᱚᱨ ᱛᱟᱦᱮᱱ ᱠᱟᱱᱟ ᱡᱮ ᱱᱚᱣᱟ ᱨᱟᱱ ᱡᱚᱢ ᱞᱮᱠᱷᱟᱱ ᱟᱱᱤᱡᱤᱱᱮᱥ ᱦᱩᱭᱩᱜ ᱠᱟᱱᱟ, ᱥᱤᱨᱤᱭᱟᱥᱚᱜ ᱠᱟᱱᱟ ᱵᱚᱱ, ᱚᱱᱟ ᱫᱚ ᱚᱱᱟ ᱠᱷᱟᱹᱛᱤᱨ ᱨᱟᱱ ᱨᱮᱱᱟᱜ ᱯᱟᱨᱥᱚ ᱯᱨᱚᱛᱤᱠᱨᱤᱭᱟ ᱠᱷᱟᱹᱛᱤᱨ ᱛᱮ ᱱᱚᱜᱼᱚ ᱱᱚᱣᱟ ᱡᱤᱱᱤᱥ ᱫᱚ ᱦᱩᱭᱩᱜᱼᱟ᱾ ᱡᱮᱦᱮᱛᱩ ᱟᱵᱚ ᱢᱮᱱᱟᱜ ᱠᱚᱣᱟ ᱱᱚᱰᱮ ᱡᱤᱵᱟᱱᱩ ᱠᱚ ᱢᱮᱱᱟᱜ ᱠᱚᱣᱟ, ᱩᱱᱠᱩ ᱜᱚᱡ ᱞᱮᱱᱠᱷᱟᱱ ᱠᱚ ᱟᱱᱤᱡᱤᱱᱮᱥ ᱯᱷᱤᱞ ᱦᱩᱭᱩᱜ ᱠᱟᱱᱟ, ᱚᱱᱟ ᱠᱷᱟᱹᱛᱤᱨ ᱛᱮ ᱟᱵᱚ ᱠᱟᱞᱚ ᱵᱚᱞ ᱵᱩᱡᱷᱟᱹᱣᱮᱫᱼᱟ, ᱡᱚᱨᱚ ᱦᱩᱭᱩᱜ ᱠᱟᱱᱟ, ᱢᱩᱸᱰᱟᱹ ᱵᱤᱸᱫᱷᱟ, ᱫᱮᱣ ᱵᱚᱛᱷᱟ ᱚᱱᱟ ᱦᱩᱭᱩᱜ ᱠᱟᱱᱟ᱾ ᱛᱚ 24 ᱜᱷᱚᱱᱴᱟ ᱵᱷᱤᱛᱤᱨ ᱚᱱᱟ ᱱᱚᱨᱢᱟᱞ ᱨᱩᱣᱟᱹᱲᱚᱜ ᱠᱟᱱᱟ᱾ ᱛᱚ ᱡᱩᱫᱤ ᱚᱱᱠᱟ ᱠᱤᱪᱷᱤ ᱫᱷᱚᱨᱟ ᱡᱚᱠ ᱡᱟᱦᱟᱸᱭ ᱜᱮ ᱰᱷᱮᱨ ᱮᱠᱥᱮᱥ ᱡᱚᱨᱚ ᱵᱩᱡᱷᱟᱹᱣᱮᱫᱼᱟ, ᱩᱱᱤ ᱫᱚ ᱯᱟᱨᱟᱥᱤᱴᱟᱢᱚᱞ ᱠᱚ, ORS ᱠᱚ ᱡᱚᱢ ᱠᱟᱛᱮ ᱴᱷᱤᱠ ᱨᱩᱣᱟᱹᱲᱚᱜ ᱠᱟᱱᱟᱭ᱾ ᱛᱚ ᱱᱚᱣᱟᱛᱮ ᱡᱚᱛᱚ ᱦᱚᱲ ᱠᱚᱴᱷᱮᱱ ᱤᱧᱟᱹᱜ ᱱᱮᱦᱚᱨ ᱛᱟᱦᱮᱸᱭᱮᱱᱟ ᱡᱮ ᱟᱵᱚ ᱡᱩᱫᱤ ᱱᱤᱡᱮ ᱦᱚᱲᱢᱚ ᱵᱟᱠᱷᱨᱟ ᱟᱵᱚ ᱵᱚᱱ ᱪᱤᱱᱛᱟᱹᱭᱮᱫᱼᱟ, ᱟᱵᱚ ᱵᱷᱚᱵᱤᱥᱥᱚᱛ ᱵᱟᱠᱷᱨᱟ, ᱢᱮᱱᱠᱷᱟᱱ ᱫᱚ ᱱᱚᱣᱟ ᱨᱟᱱ ᱫᱚ ᱡᱚᱢᱟᱵᱚᱱ, ᱚᱱᱟᱜᱮ ᱱᱟᱯᱟᱭᱚᱜᱼᱟ ᱢᱮᱱᱛᱮ ᱤᱧ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ᱾ ᱢᱟ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱦᱩᱭᱩᱜ ᱠᱟᱱᱟ ᱟᱨᱥᱩ ᱠᱤᱥᱠᱩ᱾ ᱟᱨ ᱛᱮᱦᱮᱧ ᱱᱚᱰᱮ ᱵᱚᱦᱚᱲᱫᱟ ᱜᱳᱥᱴᱤ ᱥᱟᱥᱛᱷᱚ ᱠᱮᱱᱫᱨᱚ ᱠᱷᱚᱱ ᱥᱟᱨ ᱛᱟᱠᱚ ᱠᱚ ᱦᱮᱡ ᱞᱮᱱᱟ ᱠᱚ᱾ ᱟᱨ ᱯᱷᱮᱞᱮᱨᱤᱭᱟ ᱨᱳᱜᱽ ᱪᱮᱫ ᱞᱮᱠᱟᱛᱮ ᱵᱟᱭ ᱦᱩᱭᱩᱜᱼᱟ, ᱚᱱᱟ ᱠᱚ ᱵᱩᱡᱷᱟᱹᱣ ᱦᱚᱴᱚ ᱠᱟᱜ ᱠᱚᱣᱟ ᱡᱚᱛᱚ ᱟᱹᱛᱩ ᱦᱚᱲ᱾ ᱡᱟᱦᱟᱸ ᱠᱚ ᱢᱮᱱᱮᱫ ᱛᱟᱦᱮᱸᱫ ᱡᱮ ᱵᱟᱝᱟ, ᱨᱟᱱ ᱡᱚᱢ ᱠᱟᱛᱮ ᱦᱚᱲᱟᱜ ᱡᱤᱵᱚᱱ ᱪᱟᱞᱟᱜ ᱠᱟᱱᱟ, ᱛᱚ ᱱᱚᱣᱟ ᱥᱚᱨᱠᱟᱨ ᱫᱚ ᱨᱟᱱ ᱫᱚ ᱵᱮᱥ ᱞᱟᱹᱜᱤᱫ ᱜᱮ ᱛᱮᱭᱟᱨ ᱟᱠᱟᱫᱟᱭ, ᱟᱵᱚᱣᱟᱜ ᱡᱤᱵᱚᱱ ᱵᱟᱧᱪᱟᱣ ᱞᱟᱹᱜᱤᱫ᱾ ᱛᱚ ᱚᱱᱟ ᱦᱚᱲ ᱠᱚ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱵᱟᱝᱟ, ᱦᱚᱲ ᱠᱚ ᱞᱟᱹᱭᱮᱫᱼᱟ ᱠᱚ ᱨᱟᱱ ᱡᱚᱢ ᱠᱟᱛᱮ ᱡᱤᱵᱚᱱ ᱪᱟᱞᱟᱜ ᱠᱟᱱᱟ, ᱱᱚᱣᱟ ᱫᱚ ᱮᱲᱮ ᱠᱟᱛᱷᱟ ᱠᱟᱱᱟ᱾ ᱥᱚᱨᱠᱟᱨ ᱫᱚ ᱟᱵᱚ ᱪᱮᱫ ᱞᱮᱠᱟᱛᱮ ᱵᱮᱥ ᱵᱚᱱ ᱛᱟᱦᱮᱱᱟ, ᱚᱱᱟ ᱞᱟᱹᱜᱤᱫ ᱨᱟᱱ ᱫᱚ ᱛᱮᱭᱟᱨᱮᱜᱼᱟ᱾ ᱦᱮᱸ, ᱵᱷᱚᱵᱤᱥᱥᱚᱛ ᱨᱮ ᱚᱱᱟ ᱨᱩᱣᱟᱹ ᱟᱞᱚ ᱦᱩᱭᱩᱜ ᱢᱟ ᱢᱮᱱᱛᱮ᱾ ᱯᱷᱮᱞᱮᱨᱤᱭᱟ ᱨᱩᱣᱟᱹ ᱟᱞᱚ ᱦᱩᱭᱩᱜ ᱠᱷᱟᱹᱛᱤᱨ ᱛᱮ ᱵᱟᱝ ᱱᱚᱣᱟ ᱟᱥᱟ ᱚᱝᱜᱚᱱᱵᱟᱲᱤ ᱠᱚ ᱟᱠᱚ ᱚᱱᱟ ᱰᱤᱭᱩᱴᱤ ᱠᱚ ᱮᱢ ᱟᱠᱟᱫ ᱠᱚᱣᱟ ᱠᱚ, ᱡᱮ ᱚᱲᱟᱜ ᱚᱲᱟᱜ ᱫᱩᱣᱟᱹᱨ ᱫᱩᱣᱟᱹᱨ ᱫᱟᱬᱟ ᱠᱟᱛᱮ ᱡᱚᱛᱚ ᱦᱚᱲ ᱨᱟᱱ ᱠᱚ ᱮᱢᱟ ᱠᱚ ᱠᱟᱱᱟ ᱠᱚ᱾ ᱥᱟᱨ ᱛᱟᱠᱚ ᱠᱚ ᱪᱮᱫ ᱜᱮᱭᱟᱱ ᱠᱚ ᱮᱢᱟᱫ ᱵᱚᱱᱟ ᱡᱮ ᱨᱟᱱ ᱪᱮᱫ ᱞᱟᱹᱜᱤᱫ ᱵᱚᱱ ᱡᱚᱢᱟ? ᱨᱟᱱ ᱡᱚᱢ ᱠᱟᱛᱮ ᱟᱵᱚ ᱵᱮᱥ ᱵᱚᱱ ᱛᱟᱦᱮᱱᱟ, ᱵᱷᱚᱵᱤᱥᱥᱚᱛ ᱨᱮ ᱱᱚᱣᱟ ᱯᱷᱮᱞᱮᱨᱤᱭᱟ ᱨᱩᱣᱟᱹ ᱵᱟᱭ ᱧᱟᱢ ᱵᱚᱱᱟ ᱢᱮᱱᱛᱮ᱾ ᱱᱚᱣᱟ ᱨᱟᱱ ᱡᱚᱢ ᱠᱟᱛᱮ ᱡᱟᱦᱟᱸ ᱟᱵᱚ ᱵᱮᱥ ᱵᱟᱵᱚᱱ ᱵᱩᱡᱷᱟᱹᱣᱮᱫᱼᱟ ᱦᱚᱲᱢᱚ ᱨᱮ, ᱵᱚᱦᱚᱜ ᱦᱟᱹᱥᱩᱭᱮᱫ ᱵᱚᱱᱟ, ᱵᱚᱦᱚᱜ ᱟᱹᱪᱩᱨ ᱵᱩᱡᱷᱟᱹᱜ ᱠᱟᱱᱟ, ᱚᱠᱚᱭ ᱠᱚ ᱵᱟᱱᱛᱤ ᱵᱚᱱ ᱵᱩᱡᱷᱟᱹᱣᱮᱫᱼᱟ ᱵᱚᱱ, ᱦᱚᱲᱢᱚ ᱨᱮ ᱨᱩᱣᱟᱹ ᱦᱚᱸ ᱦᱤᱡᱩᱜ ᱠᱟᱱᱟ᱾ ᱡᱟᱦᱟᱸᱭᱟᱜ ᱦᱚᱲᱢᱚ ᱨᱮ ᱩᱱᱠᱩ ᱡᱤᱵᱟᱬᱩ ᱢᱮᱱᱟᱜ ᱠᱚᱣᱟ, ᱯᱷᱮᱞᱮᱨᱤᱭᱟ ᱡᱤᱵᱟᱬᱩ ᱢᱮᱱᱟᱜ ᱠᱚᱣᱟ, ᱚᱱᱟ ᱠᱷᱟᱹᱛᱤᱨ ᱩᱱᱠᱩ ᱨᱟᱱ ᱡᱚᱢ ᱠᱟᱛᱮ ᱚᱱᱠᱟ ᱠᱚ ᱵᱩᱡᱷᱟᱹᱣᱮᱫᱼᱟ ᱠᱚ, ᱩᱱᱠᱩ ᱜᱩᱡᱩᱜ ᱞᱟᱹᱜᱤᱫ ᱠᱷᱟᱹᱛᱤᱨ ᱛᱮ᱾ ᱟᱯᱮ ᱪᱮᱫ ᱢᱚᱛᱟᱢᱚᱛ ᱯᱮ ᱤᱫᱤ ᱠᱮᱜᱼᱟ? ᱨᱟᱱ ᱯᱮ ᱡᱚᱢᱟ ᱪᱮ ᱵᱟᱯᱮ ᱡᱚᱢᱟ? ᱟᱞᱮ ᱫᱚ ᱢᱚᱛᱟᱢᱚᱛ ᱞᱮ ᱤᱫᱤ ᱠᱮᱜᱼᱟ, ᱨᱟᱱ ᱫᱚᱞᱮ ᱡᱚᱢ ᱜᱮᱭᱟ, ᱪᱮᱫᱟᱜ ᱥᱮ ᱥᱚᱨᱠᱟᱨ ᱫᱚ ᱟᱵᱚᱣᱟᱜ ᱡᱤᱵᱚᱱ ᱵᱟᱧᱪᱟᱣ ᱞᱟᱹᱜᱤᱫ ᱜᱮ ᱨᱟᱱ ᱫᱚ ᱮᱢᱚᱜ ᱠᱟᱱᱟᱭ᱾